ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱫᱤᱥᱚᱢ ᱨᱮ ᱦᱚᱲ ᱠᱚ ᱵᱤᱥᱠᱚᱨᱢᱟ ᱧᱩᱛᱩᱢ ᱛᱮ ᱫᱩᱨ ᱫᱩᱨ ᱜᱟᱹᱰᱤ ᱠᱚ ᱵᱚᱸᱜᱟ ᱵᱩᱨᱩᱭᱮᱫᱼᱟ᱾ ᱟᱹᱰᱤ ᱥᱚᱠᱛᱚ ᱠᱚ ᱵᱚᱸᱜᱟ ᱵᱩᱨᱩᱭᱮᱫᱼᱟ᱾ ᱡᱟᱦᱟᱸ ᱜᱟᱹᱰᱤ ᱜᱮ ᱦᱩᱭᱮᱱ, ᱡᱚᱛᱚ ᱜᱟᱹᱰᱤ, ᱟᱵᱚ ᱥᱟᱱᱛᱟᱲ ᱠᱚ, ᱟᱵᱚ ᱟᱹᱫᱤᱢ ᱠᱚ, ᱟᱵᱚ ᱥᱟᱨᱱᱟ ᱫᱷᱚᱨᱚᱢ ᱦᱚᱲ ᱠᱚ, ᱡᱚᱛᱚ ᱠᱚ ᱪᱷᱩᱴᱟᱹᱣ ᱠᱟᱱᱟ᱾ ᱞᱟᱹᱭ ᱫᱚᱠᱚ ᱞᱟᱹᱭᱚᱜ ᱠᱟᱱᱟ, ᱟᱞᱮ ᱫᱚᱞᱮ ᱥᱟᱨᱱᱟ ᱫᱷᱚᱨᱚᱢ ᱦᱚᱲ ᱠᱟᱱᱟ, ᱤᱠᱷᱟᱹᱱ ᱵᱚᱸᱜᱟᱭᱮᱫᱼᱟ ᱠᱚ ᱵᱤᱥᱠᱚᱨᱢᱟ᱾ ᱚᱠᱚᱭ ᱫᱚ ᱢᱩᱨᱛᱤ ᱵᱚᱸᱜᱟᱭᱮᱫᱼᱟᱭ, ᱚᱠᱚᱭ ᱫᱚ ᱱᱚᱰᱤᱭᱟᱹ ᱠᱟᱭᱨᱟ ᱢᱤᱴᱷᱟᱹᱭ ᱵᱚᱸᱜᱟᱭᱮᱫᱼᱟ᱾ ᱟᱞᱮ ᱠᱚᱠᱞᱚ ᱫᱚ, ᱟᱞᱮ ᱫᱚ ᱱᱚᱣᱟ ᱞᱮ ᱩᱭᱦᱟᱹᱨ ᱡᱚᱝᱟ, ᱚᱲᱟᱜ ᱨᱮ ᱟᱵᱚᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ, ᱩᱱᱠᱩ ᱜᱮ ᱛᱟᱵᱚ ᱥᱟᱱᱟᱢ ᱠᱚ᱾ ᱛᱮᱦᱮᱧ ᱚᱲᱟᱜ ᱮᱢ ᱥᱮᱱᱚᱜᱼᱟ, ᱚᱲᱟᱜ ᱨᱮᱱ ᱵᱚᱸᱜᱟ ᱵᱩᱨᱩ ᱛᱩᱞᱩᱡ ᱨᱮᱜᱮᱢ ᱛᱟᱦᱮᱱᱟ, ᱟᱨ ᱩᱱᱠᱩ ᱩᱢᱩᱞ ᱴᱷᱮᱱ ᱠᱷᱚᱱ ᱜᱮ ᱟᱨᱦᱚᱸ ᱡᱟᱦᱟᱸ ᱥᱮᱫ ᱮᱢ ᱥᱮᱱᱚᱜᱼᱟ᱾ ᱡᱟᱦᱟᱸ ᱜᱟᱹᱰᱤᱢ ᱠᱤᱨᱤᱧ ᱟᱠᱟᱫ ᱫᱚ, ᱚᱱᱟᱛᱮ ᱡᱟᱦᱟᱸ ᱥᱮᱫ ᱪᱟᱞᱟᱣ ᱠᱟᱛᱮ ᱟᱨᱦᱚᱸ ᱚᱸᱰᱮ ᱜᱮᱢ ᱪᱟᱞᱟᱜᱼᱟ᱾ ᱤᱠᱷᱟᱹᱱ ᱟᱯᱱᱟᱨ ᱫᱚ ᱩᱱᱠᱩ ᱟᱵᱚᱨᱮᱱ ᱵᱚᱸᱜᱟ ᱵᱩᱨᱩ ᱠᱚ ᱩᱢᱩᱞ ᱨᱮᱜᱮᱢ ᱛᱟᱦᱮᱱ ᱠᱟᱱᱟ᱾ ᱛᱮᱦᱮᱧ ᱤᱧᱤᱧ ᱧᱮᱞᱮᱫ ᱠᱚᱣᱟ, ᱠᱟᱭᱨᱟ ᱠᱚ ᱴᱮᱣᱮᱧ ᱟᱠᱟᱫ ᱯᱚᱞᱤᱛᱷᱤᱱ ᱨᱮ, ᱠᱟᱭᱨᱟ, ᱱᱚᱰᱤᱭᱟᱹ, ᱞᱤᱢᱵᱩ ᱠᱚ ᱮᱢᱟᱱ ᱠᱚ ᱛᱤᱸᱜᱩ ᱟᱠᱟᱱᱟ ᱠᱚ, ᱦᱟᱯᱮ ᱵᱟᱵᱽᱲᱮ ᱛᱤᱱ ᱡᱚᱦᱚᱜ ᱮ ᱵᱚᱸᱜᱟᱭᱟ, ᱵᱟᱵᱽᱲᱮ ᱵᱚᱸᱜᱟ ᱞᱮᱠᱷᱟᱱ ᱟᱫᱚᱧ ᱨᱩᱣᱟᱹᱲᱟ, ᱵᱟᱵᱽᱲᱮ ᱛᱤᱱᱟᱹᱜ ᱜᱟᱱ ᱯᱩᱭᱥᱟᱹᱧ ᱮᱢᱟᱭᱟ ᱟᱨᱤᱧ ᱨᱩᱣᱟᱹᱲᱟ᱾ ᱩᱭᱦᱟᱹᱨ ᱦᱮᱡ ᱜᱚᱫᱚᱜᱼᱟ, ᱳᱰᱤᱥᱟ ᱯᱚᱱᱚᱛ ᱨᱮ ᱢᱤᱫᱴᱟᱝ ᱵᱟᱵᱟᱭ ᱚᱰᱚᱠ ᱞᱮᱱ ᱛᱟᱦᱮᱸᱫ, ᱩᱱᱤ ᱫᱚᱠᱚ ᱢᱮᱛᱟᱭᱟ ᱥᱟᱨᱚᱛᱷᱤ ᱵᱟᱵᱟ᱾ ᱥᱟᱨᱚᱛᱷᱤ ᱵᱟᱵᱟᱭ ᱚᱰᱚᱠ ᱞᱮᱱᱟ᱾ ᱟᱫᱚ ᱩᱱᱤ ᱴᱷᱮᱱ ᱱᱚᱝᱠᱟ ᱜᱮ ᱦᱚᱲ ᱟᱹᱰᱤ ᱡᱳᱨ ᱠᱚ ᱦᱤᱡᱩᱜᱼᱟ᱾ ᱦᱚᱲ ᱠᱚ ᱦᱤᱡᱩᱜᱼᱟ, ᱮᱨᱟ ᱛᱟᱭ ᱫᱚ ᱚᱲᱟᱜ ᱵᱷᱤᱛᱨᱤ, ᱮᱨᱟ ᱛᱟᱭ ᱫᱚ ᱩᱱᱤ ᱵᱟᱵᱟ ᱴᱷᱮᱱᱮ ᱵᱷᱮᱡᱟ ᱠᱟᱭᱟ᱾ ᱢᱤᱫ ᱧᱤᱫᱟᱹᱭ ᱟᱸᱜᱟᱭᱮᱭᱟ, ᱟᱡ ᱴᱷᱮᱱᱮ ᱛᱟᱦᱮᱱᱟ᱾ ᱪᱮᱫ ᱠᱷᱟᱹᱛᱤᱨ ᱪᱟᱞᱟᱜᱼᱟ? ᱯᱚᱞᱚᱝᱠᱚ ᱥᱮᱵᱟ᱾ ᱟᱫᱚ ᱵᱟᱨᱦᱮ ᱨᱮ ᱡᱮᱛᱮ ᱵᱮᱲᱮ ᱫᱩᱲᱩᱵ ᱠᱚᱜᱼᱟᱭ, ᱫᱚᱠᱚ ᱠᱩᱞᱤᱭᱮᱭᱟ, "ᱮ ᱵᱚᱭᱦᱟ, ᱚᱠᱟᱛᱮᱢ ᱦᱮᱡ ᱟᱠᱟᱱᱟ? ᱱᱚᱰᱮᱢ ᱫᱩᱲᱩᱵ ᱟᱠᱟᱱ ᱫᱚ?" "ᱵᱟᱝᱟ, ᱦᱮᱡ ᱟᱠᱟᱱᱟᱹᱧ, ᱤᱧ ᱵᱟᱹᱦᱩᱧ ᱟᱹᱜᱩ ᱟᱠᱟᱫᱮᱭᱟ, ᱚᱸᱰᱮ ᱪᱟᱞᱟᱣ ᱟᱠᱟᱱᱟᱭ ᱵᱟᱵᱟ ᱴᱷᱮᱱ, ᱯᱚᱞᱚᱝᱠᱚ ᱥᱮᱵᱟ, ᱛᱮᱦᱮᱧ ᱧᱤᱫᱟᱹ ᱫᱚ ᱟᱡ ᱴᱷᱮᱱ ᱜᱮ ᱛᱟᱦᱮᱱᱟᱭ ᱟᱨ ᱵᱤᱵᱷᱩᱛᱤ ᱟᱹᱜᱩᱭᱟᱭ, ᱜᱤᱫᱽᱨᱟᱹ ᱯᱤᱫᱽᱨᱟᱹ ᱠᱚ ᱛᱟᱹᱞᱤᱧ ᱠᱚ ᱦᱩᱭᱩᱜᱼᱟ᱾" ᱚᱱᱮ ᱚᱱᱟ ᱞᱮᱠᱟᱱ ᱠᱟᱛᱷᱟ᱾ ᱮᱭᱟ ᱠᱚᱠᱞᱚ, ᱩᱱᱟᱹᱜ ᱠᱷᱚᱨᱪᱚ ᱠᱟᱛᱮ ᱟᱢᱮᱢ ᱵᱟᱯᱞᱟ ᱞᱮᱱᱟ, ᱩᱱᱟᱹᱜ ᱠᱷᱚᱨᱪᱚ ᱠᱟᱛᱮ ᱵᱟᱯᱞᱟ ᱟᱠᱟᱱᱟ, ᱛᱤᱱᱟᱹᱜ ᱮᱢ ᱠᱷᱚᱨᱪᱚ ᱟᱠᱟᱫ, ᱜᱟᱹᱰᱤ ᱜᱷᱚᱲᱟ, ᱡᱚᱢ ᱧᱩ, ᱮᱢᱟᱱ ᱛᱮᱢᱟᱱ, ᱟᱢᱮᱢ ᱵᱟᱹᱱᱤᱡ ᱟᱹᱜᱩ ᱟᱠᱟᱫᱮ ᱵᱟᱹᱦᱩ, ᱦᱟᱱᱮᱢ ᱤᱫᱤ ᱟᱠᱟᱫᱮ ᱦᱟᱱᱮ ᱵᱟᱵᱟ ᱴᱷᱮᱱ, ᱢᱤᱫ ᱧᱤᱫᱟᱹᱭ ᱛᱟᱦᱮᱱᱟ ᱩᱱᱤ ᱴᱷᱮᱱ ᱥᱟᱞᱟᱜ, ᱟᱨᱮᱢ ᱟᱹᱜᱩᱭᱮᱭᱟ, ᱟᱨᱮᱢ ᱢᱮᱱᱟ ᱟᱢᱤᱡ ᱵᱟᱹᱦᱩ᱾ ᱛᱚ ᱱᱚᱣᱟ ᱦᱚᱸ ᱚᱱᱮ ᱱᱚᱝᱠᱟ ᱜᱮ, ᱟᱢᱮᱢ ᱩᱱᱟᱹᱜ ᱜᱟᱱ ᱟᱫᱷᱟ ᱞᱟᱠᱷ ᱠᱷᱚᱱ ᱰᱷᱮᱨ ᱯᱚᱭᱥᱟ, 1 ᱞᱟᱠᱷ ᱠᱷᱚᱱᱟᱜ ᱛᱟᱨᱟ ᱠᱚᱫᱚ ᱰᱷᱮᱨᱚᱜ ᱠᱟᱱᱟ, ᱩᱱᱟᱹᱜ ᱫᱟᱢ ᱛᱮ ᱟᱢᱟᱜ ᱜᱟᱹᱰᱤᱢ ᱠᱤᱨᱤᱧ ᱠᱟᱜᱼᱟ, ᱩᱱᱟᱹᱜ ᱫᱟᱢ ᱛᱮ ᱟᱢᱟᱜ ᱜᱟᱹᱰᱤᱢ ᱠᱤᱨᱤᱧ ᱠᱟᱜᱼᱟ, ᱦᱟᱱᱮ ᱮᱴᱟᱜ ᱦᱚᱲᱮ ᱵᱚᱸᱜᱟᱭ ᱛᱟᱢᱟ, ᱵᱟᱵᱽᱲᱮ ᱵᱚᱸᱜᱟᱭᱟᱭ᱾ ᱮᱭᱟ, ᱟᱢ ᱨᱮᱱ ᱦᱟᱯᱲᱟᱢ ᱠᱚᱫᱚ, ᱦᱟᱯᱲᱟᱢ ᱠᱚᱣᱟᱜ ᱧᱩᱛᱩᱢ ᱫᱚ ᱩᱱᱤ ᱵᱟᱵᱽᱲᱮ ᱴᱷᱤᱠᱟᱹ ᱟᱠᱟᱫ ᱠᱚᱛᱮ, ᱟᱵᱚᱨᱮᱱ ᱦᱟᱯᱲᱟᱢ ᱠᱚᱫᱚ ᱵᱟᱵᱽᱲᱮ ᱴᱷᱤᱠᱟᱹ ᱟᱠᱟᱫ ᱠᱚᱛᱮ, ᱩᱨᱩᱢ ᱟᱠᱟᱫ ᱠᱚᱛᱮ, ᱩᱱᱤ ᱥᱮᱵᱟ ᱟᱠᱟᱫ ᱠᱚᱛᱮ? ᱢᱚᱴᱮ ᱵᱟᱝᱟ᱾ ᱟᱢᱮᱢ ᱠᱩᱲᱟᱹᱣᱟᱭᱟ, ᱟᱢᱮᱢ ᱠᱩᱲᱟᱹᱣᱟᱭᱟ ᱡᱚᱛᱚᱣᱟᱜ, ᱥᱟᱡᱽ ᱵᱚᱸᱜᱟ ᱥᱟᱢᱟᱱ ᱠᱚ, ᱮᱢᱟᱱ ᱠᱚ, ᱟᱡ ᱦᱚᱸ ᱫᱚᱨᱢᱟᱢ ᱮᱢᱟᱭᱟ, ᱡᱚᱛᱚᱣᱟᱜ ᱮᱢ ᱠᱩᱲᱟᱹᱣ ᱠᱟᱜᱼᱟ᱾ ᱩᱱᱟᱹᱜ ᱯᱚᱭᱥᱟ, ᱜᱟᱹᱰᱤᱢ ᱠᱤᱨᱤᱧ ᱞᱮᱜᱼᱟ 1 ᱞᱟᱠᱷ ᱴᱟᱠᱟ ᱛᱮ, ᱟᱨ ᱵᱚᱸᱜᱟ ᱵᱩᱨᱩ ᱥᱟᱢᱟᱱᱮᱢ ᱠᱤᱨᱤᱧ ᱟᱠᱟᱫ ᱟᱨᱦᱚᱸ 400-500 ᱴᱟᱠᱟ ᱛᱮ, ᱟᱨᱮᱢ ᱤᱫᱤᱭᱟᱫᱮᱭᱟ, "ᱱᱮ, ᱱᱮ ᱵᱟᱵᱽᱲᱮ, ᱵᱚᱸᱜᱟᱭ ᱢᱮ, ᱟᱢᱨᱮᱱ ᱵᱚᱸᱜᱟ ᱠᱚᱢᱟ ᱵᱚᱸᱜᱟ ᱟᱠᱚ ᱢᱮ᱾" ᱩᱱᱟᱹᱜ ᱮᱱᱠᱷᱟᱱ ᱠᱚᱢ ᱠᱚᱠᱞᱚ? ᱮᱱᱠᱷᱟᱱ ᱠᱚᱢ ᱵᱚᱱ ᱠᱚᱠᱞᱚᱜᱼᱟ? ᱥᱟᱞᱟ, ᱟᱢᱮᱢ ᱠᱤᱨᱤᱧᱟ, ᱟᱢᱮᱢ ᱠᱩᱲᱟᱹᱣᱟ, ᱟᱨ ᱵᱟᱵᱽᱲᱮᱢ ᱵᱚᱸᱜᱟ ᱦᱚᱪᱚᱭᱟ, ᱟᱡ ᱨᱮᱱ ᱵᱚᱸᱜᱟᱭ ᱵᱚᱸᱜᱟ ᱟᱠᱚᱣᱟ, ᱡᱟ, ᱟᱢ ᱨᱮᱱ ᱫᱚ ᱵᱟᱭ ᱵᱚᱸᱜᱟ ᱟᱠᱚᱣᱟ᱾ ᱮᱱᱠᱷᱟᱱ ᱠᱚᱢ ᱠᱚᱠᱞᱚ ᱨᱮᱭᱟᱜ ᱠᱟᱛᱷᱟ? ᱚᱱᱮ ᱚᱱᱠᱟ ᱜᱮ ᱮᱨᱟᱢ ᱟᱹᱜᱩ ᱠᱟᱭᱟ, ᱟᱢᱮᱢ ᱵᱟᱯᱞᱟ ᱠᱟᱭᱟ, ᱩᱱᱟᱹᱜ ᱠᱷᱚᱨᱪᱚ ᱠᱟᱛᱮ ᱦᱟᱹᱱᱤᱢ ᱤᱫᱤᱭᱮᱭᱟ ᱵᱟᱵᱟ ᱴᱷᱮᱱ᱾ ᱱᱤᱛᱟᱜ ᱠᱟᱛᱷᱟ ᱫᱚ ᱵᱟᱝᱟ ᱵᱚᱭᱦᱟ, ᱚᱱᱮ ᱡᱮ ᱠᱚ ᱢᱮᱱ ᱫᱚ, ᱪੌᱛᱷᱤ ᱨᱟᱛᱤ, ᱪᱚᱛᱩᱨᱛᱷᱤ, ᱵᱟᱵᱽᱲᱮᱭᱟᱜ ᱱᱮᱣ ᱫᱚ ᱚᱱᱟ ᱢᱮᱱᱟᱜᱼᱟ ᱥᱮᱫᱟᱭ ᱠᱷᱚᱱᱟᱜ ᱦᱤᱱᱫᱩ ᱫᱷᱚᱨᱚᱢ ᱨᱮᱭᱟᱜ ᱫᱚ᱾ ᱪੌᱛᱷᱤ ᱨᱟᱛᱤ, ᱚᱱᱟ ᱪੌᱛᱷᱤ ᱫᱚ ᱪᱮᱫ ᱛᱟᱠᱚ ᱛᱟᱦᱮᱸ ᱠᱟᱱᱟ? ᱯᱨᱚᱛᱷᱚᱢᱟ, ᱫᱤᱛᱤᱭᱟ, ᱛᱨᱩᱛᱤᱭᱟ ᱟᱨ ᱪᱚᱛᱩᱨᱛᱷᱤ᱾ ᱢᱟᱱᱮ ᱯᱨᱚᱛᱷᱚᱢ ᱧᱤᱫᱟᱹ, ᱫᱤᱛᱤᱭᱚ ᱧᱤᱫᱟᱹ, ᱛᱨᱩᱛᱤᱭᱚ ᱧᱤᱫᱟᱹ, ᱯᱨᱚᱛᱷᱚᱢ ᱧᱤᱫᱟᱹ, ᱫᱤᱛᱤᱭᱚ ᱧᱤᱫᱟᱹ, ᱛᱨᱩᱛᱤᱭᱚ ᱧᱤᱫᱟᱹ, ᱯᱮ ᱧᱤᱫᱟᱹ ᱫᱚ ᱟᱢᱤᱡ ᱫᱚᱭ ᱵᱟᱝ ᱠᱟᱱ ᱛᱟᱦᱮᱸᱱ᱾ ᱟᱢᱮᱢ ᱵᱟᱯᱞᱟ ᱟᱹᱜᱩ ᱠᱮᱫᱮᱭᱟ, ᱦᱟᱹᱱᱤ ᱵᱟᱵᱽᱲᱮᱭᱤᱡ ᱠᱟᱱᱟᱭ᱾ ᱯᱮ ᱧᱤᱫᱟᱹ ᱫᱚ ᱵᱟᱵᱽᱲᱮ ᱥᱟᱞᱟᱜ ᱛᱟᱦᱮᱸᱭᱮᱱᱟ, ᱛᱟᱭᱚᱢ ᱫᱚ ᱟᱢᱤᱡ᱾ ᱯᱩᱱ ᱧᱤᱫᱟᱹ ᱦᱤᱞᱳᱜ ᱫᱚ ᱪᱚᱛᱩᱨᱛᱷᱤ, ᱤᱱᱟᱹ ᱦᱤᱞᱳᱜ ᱠᱷᱚᱱ ᱫᱚ ᱟᱢᱤᱡ ᱠᱟᱱᱟᱭ᱾ ᱚᱱᱠᱟ ᱛᱟᱠᱚ ᱦᱤᱱᱫᱩ ᱫᱷᱚᱨᱚᱢ ᱨᱮᱭᱟᱜ ᱱᱮᱭᱚᱢ ᱠᱟᱱᱟ᱾ ᱪᱮᱫ ᱟᱫᱚ ᱚᱱᱟ ᱱᱮᱭᱚᱢ ᱯᱟᱸᱡᱟ ᱥᱟᱱᱟᱭᱮᱫ ᱵᱚᱱᱟ ᱠᱤ ᱟᱵᱚ? ᱚᱱᱟ ᱱᱤᱛᱤ ᱟᱯᱱᱟᱨ ᱥᱟᱱᱟᱭᱮᱫ ᱵᱚᱱᱟ ᱠᱤ ᱟᱵᱚ? ᱛᱚᱵᱮ ᱪᱮᱫᱟᱜ, ᱛᱚᱵᱮ ᱪᱮᱫᱟᱜ ᱟᱢᱟᱜ ᱥᱟᱢᱟᱱ ᱨᱮ, ᱟᱢᱟᱜ ᱡᱤᱱᱤᱥ ᱨᱮ ᱮᱴᱟᱜ ᱦᱚᱲᱮᱢ ᱵᱚᱸᱜᱟ ᱦᱚᱪᱚᱭᱮᱫ ᱠᱚᱣᱟ, ᱦᱟᱹᱱᱤ ᱵᱟᱵᱽᱲᱮᱢ ᱵᱚᱸᱜᱟ ᱦᱚᱪᱚᱭᱮ ᱠᱟᱱᱟ? ᱟᱢ ᱨᱤᱱ ᱦᱚᱸ ᱵᱚᱸᱜᱟ ᱵᱩᱨᱩ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱵᱟᱵᱽᱲᱮ ᱵᱚᱸᱜᱟ ᱟᱠᱚ ᱠᱟᱱᱟᱭ᱾ ᱟᱢᱨᱤᱱ ᱠᱟᱱᱟ ᱠᱚ᱾ ᱵᱚᱸᱜᱟ ᱫᱚᱠᱚ ᱟᱯᱟᱱ ᱟᱹᱯᱤᱱ ᱜᱮ ᱛᱟᱵᱚᱱᱟ᱾ ᱵᱚᱸᱜᱟ ᱫᱚᱠᱚ ᱟᱯᱟᱱ ᱟᱹᱯᱤᱱ ᱜᱮ ᱛᱟᱵᱚᱱᱟ᱾ ᱤᱧ ᱫᱚ ᱥᱩᱱᱫᱚᱨ ᱧᱩᱛᱩᱢᱤᱧᱟ, ᱢᱮᱱᱠᱷᱟᱱ ᱟᱯᱟᱱ ᱟᱹᱯᱤᱱ ᱥᱟᱹᱜᱟᱹᱭ ᱛᱮᱠᱚ ᱦᱚᱦᱚᱣᱟᱹᱧᱟ᱾ ᱡᱩᱫᱤ ᱵᱚᱸᱜᱟ ᱫᱚ ᱩᱱᱤ ᱠᱟᱱ ᱜᱮᱭᱟ, ᱤᱠᱷᱟᱹᱱ ᱡᱟᱹᱛᱤ ᱟᱹᱱᱩᱡ ᱵᱚᱸᱜᱟ ᱵᱩᱨᱩ ᱦᱟᱹᱴᱤᱧ ᱟᱠᱟᱫ ᱵᱚᱱᱟ᱾ ᱡᱟᱦᱟᱸ ᱞᱮᱠᱟ ᱯᱟᱹᱨᱤᱥ ᱟᱹᱱᱩᱡ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱡᱟᱦᱟᱸ ᱞᱮᱠᱟ ᱯᱟᱹᱨᱤᱥ ᱟᱹᱱᱩᱡ ᱜᱚᱲᱟ ᱵᱚᱸᱜᱟ ᱴᱟᱺᱰᱤ ᱵᱚᱸᱜᱟ ᱠᱤᱱ ᱦᱟᱹᱴᱤᱧ ᱟᱠᱟᱫ ᱵᱚᱱᱟ, ᱚᱱᱮ ᱚᱱᱠᱟ ᱜᱮ ᱡᱟᱹᱛᱤ ᱟᱹᱱᱩᱡ ᱵᱚᱸᱜᱟ ᱦᱚᱸᱠᱚ ᱦᱟᱹᱴᱤᱧ ᱟᱠᱟᱫ ᱵᱚᱱᱟ ᱥᱤᱨᱡᱚᱱᱤᱭᱟᱹ᱾ ᱛᱚ ᱤᱧ ᱫᱚ ᱥᱩᱱᱫᱚᱨ ᱧᱩᱛᱩᱢᱟᱹᱧᱟ, ᱤᱧ ᱟᱭᱳ ᱫᱚ ᱦᱚᱦᱚᱣᱟᱹᱧᱟ ᱵᱮᱴᱟ, ᱤᱧ ᱵᱟᱵᱟ ᱦᱚᱸᱭ ᱦᱚᱦᱚᱣᱟᱹᱧᱟ ᱵᱮᱴᱟ, ᱢᱮᱱᱠᱷᱟᱱ ᱤᱧᱤᱡ ᱵᱷᱚᱬᱡᱟ ᱠᱚᱲᱟ ᱫᱚ ᱢᱟᱢᱚᱭ ᱦᱚᱦᱚᱣᱟᱹᱧᱟ, ᱤᱧᱤᱡ ᱯᱩᱛᱨᱟᱹ ᱠᱚᱲᱟ ᱫᱚ ᱠᱟᱠᱟᱭ ᱦᱚᱦᱚᱣᱟᱹᱧᱟ, ᱵᱟᱠᱷᱟᱱ ᱦᱩᱰᱤᱧ ᱵᱟᱭ ᱦᱚᱦᱚᱣᱟᱹᱧᱟ᱾ ᱟᱨ ᱤᱧᱤᱡ ᱜᱩᱝᱜᱩᱛ ᱠᱚᱲᱟ ᱫᱚ ᱢᱟᱨᱟᱝᱵᱟᱭ ᱦᱚᱦᱚᱣᱟᱹᱧᱟ, ᱩᱱᱤ ᱜᱩᱝᱜᱩᱛ ᱠᱚᱲᱟ ᱫᱚ ᱵᱷᱚᱬᱡᱟ ᱫᱚ ᱵᱟᱭ ᱦᱚᱦᱚᱣᱟᱹᱧᱟ ᱪᱮ ᱢᱟᱢᱚ ᱫᱚ ᱵᱟᱭ ᱦᱚᱦᱚᱣᱟᱹᱧᱟ᱾ ᱡᱩᱫᱤ ᱩᱱᱤ ᱢᱟᱢᱟᱭ ᱦᱚᱦᱚᱣᱟᱹᱧ ᱠᱷᱟᱱ ᱵᱟᱹᱧ ᱜᱚᱢᱟ᱾ ᱛᱚᱵᱮ ᱪᱮᱫᱟᱜ? ᱛᱚᱵᱮ ᱪᱮᱫᱟᱜ ᱱᱚᱝᱠᱟ ᱵᱷᱮᱱᱟ ᱨᱮ ᱟᱵᱚ ᱢᱮᱱᱟᱜ ᱟᱠᱟᱫ ᱵᱚᱱᱟ? ᱞᱟᱹᱭᱩᱜ ᱠᱟᱱᱟ ᱵᱚᱱ ᱥᱟᱨᱱᱟ ᱫᱷᱚᱨᱚᱢ, ᱡᱟᱦᱮᱨ ᱨᱮᱞᱮ ᱵᱚᱸᱜᱟᱭᱟ, ᱪᱮᱫᱟᱜ ᱵᱟᱵᱲᱮᱢ ᱟᱯᱱᱟᱨᱮ ᱠᱟᱱᱟ? ᱵᱟᱵᱲᱮᱢ ᱟᱯᱱᱟᱨᱮ ᱠᱟᱱᱟ ᱪᱮᱫᱟᱜ? ᱩᱱᱠᱩ ᱫᱚ ᱫᱩᱨ ᱫᱩᱨ ᱠᱚ ᱵᱚᱸᱜᱟᱭᱮᱫᱼᱟ ᱠᱚ, ᱵᱩᱨᱩᱭᱮᱫᱼᱟ ᱠᱚ, ᱵᱟᱵᱲᱮ ᱠᱚ ᱦᱚᱦᱚᱣᱟᱭ ᱠᱟᱱᱟ, ᱵᱚᱸᱜᱟ ᱵᱩᱨᱩᱭᱮᱫᱼᱟᱭ᱾ ᱤᱠᱷᱟᱹᱱ ᱟᱞᱮ ᱦᱚᱸ ᱛᱮᱦᱮᱧ ᱥᱮᱢᱞᱮᱫ ᱠᱷᱚᱱᱟᱜ, ᱟᱥᱮᱠᱟ ᱠᱷᱚᱱᱟᱜ, ᱳᱰᱤᱥᱟ ᱟᱥᱮᱠᱟ ᱠᱷᱚᱱᱟᱜ ᱟᱹᱞᱤᱧ ᱞᱤᱧ ᱥᱮᱱᱚᱜ ᱠᱟᱱᱟ᱾ ᱟᱹᱞᱤᱧ ᱪᱮᱭᱟᱨᱢᱮᱱ ᱥᱩᱨᱡᱚ ᱦᱮᱢᱵᱨᱚᱢ ᱜᱚᱢᱠᱮ ᱛᱤᱠᱤᱱ ᱥᱟᱞᱟᱜ ᱛᱮᱦᱮᱧ ᱫᱚ ᱥᱮᱢᱞᱮᱫ ᱴᱩᱨ ᱟᱨ ᱡᱟᱦᱮᱨ ᱜᱟᱲ ᱴᱩᱨ ᱨᱮ, ᱦᱤᱨᱤ ᱨᱮ ᱥᱮᱱᱚᱜ ᱠᱟᱱᱟᱞᱮ ᱠᱷᱩᱸᱴᱟᱯᱟᱲ, ᱢᱩᱨᱩᱰᱟ ᱵᱞᱚᱠ, ᱵᱟᱹᱨᱯᱟᱫᱟ ᱡᱟᱯᱟᱜ, ᱳᱰᱤᱥᱟ᱾ ᱟᱹᱞᱤᱧ ᱫᱚᱞᱤᱧ ᱩᱭᱦᱟᱹᱨ ᱟᱠᱟᱫᱼᱟ, ᱟᱵᱚᱨᱮᱱ ᱵᱚᱸᱜᱟ ᱵᱩᱨᱩ ᱫᱚ ᱩᱱᱠᱩ ᱵᱷᱤᱛᱟᱹᱨ ᱨᱮ ᱢᱮᱱᱟᱜ ᱟᱠᱟᱫ ᱠᱚᱣᱟ, ᱩᱱᱠᱩ ᱢᱟᱹᱡᱷᱤ ᱛᱷᱟᱱ ᱜᱚᱥᱟᱬᱮ ᱨᱮ ᱢᱮᱱᱟᱜ ᱟᱠᱟᱫ ᱠᱚᱣᱟ, ᱡᱟᱦᱮᱨ ᱵᱚᱸᱜᱟ ᱨᱮ ᱢᱮᱱᱟᱜ ᱟᱠᱟᱫ ᱠᱚᱣᱟ᱾ ᱩᱱᱠᱩ ᱴᱷᱮᱱ ᱜᱚᱰ ᱡᱚᱦᱟᱨᱚᱜ ᱢᱮ, ᱩᱱᱠᱩ ᱴᱷᱮᱱ ᱫᱩᱠ ᱟᱢᱟᱜ ᱞᱟᱹᱭ ᱢᱮ, ᱯᱮ ᱯᱷᱩᱲᱩᱜ ᱦᱟᱺᱰᱤ ᱵᱚᱸᱜᱟᱭ ᱢᱮᱥᱮ, ᱤᱱᱟᱹᱜ ᱛᱮᱜᱮ ᱥᱟᱱᱟᱢᱟᱜ ᱱᱟᱯᱟᱭᱚᱜᱼᱟ᱾ ᱤᱱᱟᱹᱜ ᱛᱮᱜᱮ ᱥᱟᱱᱟᱢᱟᱜ ᱱᱟᱯᱟᱭᱚᱜᱼᱟ᱾ ᱥᱟᱹᱨᱤᱜᱮ ᱡᱩᱫᱤ ᱟᱢᱟᱜ ᱯᱟᱹᱛᱭᱟᱹᱣ ᱢᱮᱱᱟᱜ ᱠᱷᱟᱱ ᱟᱨ ᱵᱤᱥᱣᱟᱥ ᱢᱮᱱᱟᱜ ᱠᱷᱟᱱ ᱟᱢᱨᱮᱱ ᱵᱚᱸᱜᱟ ᱵᱩᱨᱩ ᱪᱮᱛᱟᱱ ᱨᱮ, ᱡᱩᱫᱤ ᱯᱟᱹᱛᱭᱟᱹᱣ ᱟᱢᱨᱮᱱ ᱵᱚᱸᱜᱟ ᱵᱩᱨᱩ ᱪᱮᱛᱟᱱ ᱨᱮ ᱵᱟᱹᱱᱩᱜᱼᱟ, ᱮᱱᱠᱷᱟᱱ ᱫᱚ ᱟᱢ ᱫᱚ ᱦᱟᱯᱮᱱ ᱚᱥᱩᱵᱤᱫᱷᱟ ᱫᱚ ᱧᱩᱨᱟᱢ ᱜᱮᱭᱟ, ᱡᱟᱦᱟᱸᱭ ᱮᱴᱟᱜ ᱫᱷᱚᱨᱚᱢ ᱵᱚᱸᱜᱟ ᱠᱚ ᱥᱮᱵᱟ ᱠᱚ ᱨᱮᱦᱚᱸ᱾ ᱪᱮᱫ ᱞᱟᱹᱜᱤᱫ? ᱛᱮᱦᱮᱧ ᱟᱢᱮᱢ ᱯᱟᱹᱛᱭᱟᱹᱣ ᱟᱠᱟᱣᱟᱫᱮᱭᱟ ᱟᱢ ᱵᱟᱵᱟ, ᱱᱩᱭ ᱫᱚ ᱤᱧ ᱵᱟᱵᱟ ᱠᱟᱱᱟᱭ, ᱪᱮᱠᱟᱛᱮ? ᱱᱩᱭᱟᱜ ᱢᱟᱭᱟᱝ ᱛᱮ ᱤᱧ ᱜᱟᱲᱦᱟᱣ ᱟᱠᱟᱱᱟ, ᱤᱧ ᱵᱟᱵᱟ ᱠᱟᱱᱟᱭ ᱢᱮᱱᱛᱮ᱾ ᱟᱢ ᱫᱚ ᱵᱟᱢ ᱧᱮᱞ ᱟᱠᱟᱫᱮᱭᱟ ᱚᱠᱚᱭᱟᱜ ᱢᱟᱭᱟᱝ ᱛᱮᱢ ᱜᱟᱲᱦᱟᱣ ᱟᱠᱟᱱᱟ ᱢᱮᱱᱛᱮ᱾ ᱟᱢ ᱟᱭᱳᱭ ᱞᱟᱹᱭ ᱟᱠᱟᱫ ᱢᱮᱭᱟ, ᱟᱢ ᱟᱭᱳᱣᱟᱜ ᱠᱟᱛᱷᱟ ᱛᱮᱦᱮᱧ ᱟᱢᱮᱢ ᱯᱟᱹᱛᱭᱟᱹᱣ ᱟᱠᱟᱱᱟ, ᱚᱱᱟᱢ ᱯᱟᱹᱛᱭᱟᱹᱣ ᱟᱠᱟᱱ ᱛᱮ ᱛᱮᱦᱮᱧ ᱵᱟᱵᱟᱦᱟᱭ ᱠᱟᱱᱟ᱾ ᱛᱚᱵᱮ ᱪᱮᱫᱟᱜ ᱟᱢᱟᱜ ᱫᱷᱚᱨᱚᱢ ᱵᱟᱢ ᱯᱟᱹᱛᱭᱟᱹᱣᱟᱜ ᱠᱟᱱᱟ? ᱪᱮᱫᱟᱜ ᱟᱢᱨᱮᱱ ᱵᱚᱸᱜᱟ ᱵᱩᱨᱩ ᱵᱟᱢ ᱯᱟᱹᱛᱭᱟᱹᱣ ᱠᱟᱱᱟ? ᱛᱤᱱᱟᱹᱜ ᱢᱟᱨᱟᱝ ᱮᱢ ᱠᱟᱹᱭᱮᱜᱼᱟ ᱵᱚᱭᱦᱟ? ᱱᱚᱣᱟ ᱟᱵᱚ ᱩᱭᱦᱟᱹᱨ ᱫᱚᱦᱚ ᱫᱚᱨᱠᱟᱨ ᱠᱟᱱᱟ᱾ ᱱᱚᱰᱮ ᱵᱚᱦᱚᱜ ᱨᱮ ᱥᱟᱢᱵᱟᱣ ᱫᱚᱨᱠᱟᱨ ᱠᱟᱱᱟ᱾ ᱡᱟᱦᱟᱸ ᱛᱤᱱ ᱵᱷᱳᱨ ᱱᱚᱣᱟ ᱯᱟᱹᱛᱭᱟᱹᱣ ᱛᱟᱢ ᱵᱟᱭ ᱵᱚᱞᱚ ᱟᱠᱟᱱᱟ, ᱩᱱ ᱵᱷᱳᱨ ᱟᱢ ᱫᱚ ᱵᱟᱢ ᱴᱷᱤᱠᱟᱹ ᱠᱚᱣᱟ ᱟᱢ ᱫᱚᱢ ᱚᱠᱚᱭ ᱠᱟᱱᱟ᱾ ᱡᱟᱦᱟᱸ ᱛᱤᱱ ᱵᱷᱳᱨ ᱟᱢᱮᱢ ᱴᱷᱤᱠᱟᱹᱜᱼᱟ ᱟᱢᱮᱢ ᱚᱠᱚᱭ ᱠᱟᱱᱟ, ᱱᱤᱦᱟᱹᱛᱤ ᱟᱢᱮᱢ ᱴᱷᱤᱠᱟᱹᱭᱟ᱾ ᱟᱢᱨᱮᱱ ᱵᱚᱸᱜᱟ ᱵᱩᱨᱩᱢ ᱴᱷᱤᱠᱟᱹ ᱠᱚᱣᱟ, ᱟᱢᱟᱜ ᱫᱷᱚᱨᱚᱢᱮᱢ ᱴᱷᱤᱠᱟᱹᱭᱟ, ᱟᱢᱨᱮᱱ ᱦᱚᱲᱮᱢ ᱴᱷᱤᱠᱟᱹ ᱠᱚᱣᱟ, ᱟᱢᱟᱜ ᱫᱤᱥᱚᱢᱮᱢ ᱩᱨᱩᱢᱟ, ᱟᱢᱟᱜ ᱞᱟᱭᱼᱞᱟᱠᱪᱟᱨ ᱥᱟᱱᱟᱢᱮᱢ ᱩᱨᱩᱢᱟ, ᱟᱢᱟᱜ ᱥᱟᱶᱛᱟᱢ ᱩᱨᱩᱢᱟ᱾ ᱢᱟ ᱮᱱᱠᱷᱟᱱ ᱡᱚᱦᱟᱨ ᱜᱮ᱾ ᱱᱚᱣᱟ ᱠᱟᱛᱷᱟ ᱪᱮᱛᱟᱱ ᱨᱮ ᱡᱟᱦᱟᱸᱭ ᱠᱚ ᱦᱟᱹᱥᱩ ᱟᱠᱟᱫ ᱯᱮ ᱛᱟᱵᱚᱱᱟ, ᱡᱟᱦᱟᱸᱭ ᱠᱚ ᱠᱩᱥᱤᱭᱟᱠᱟᱫ ᱯᱮ ᱛᱟᱵᱚᱱᱟ, ᱩᱱᱠᱩ ᱫᱚ ᱠᱚᱢᱮᱱᱴ ᱛᱮᱯᱮ ᱟᱠᱟᱨ ᱛᱮᱯᱮ ᱞᱟᱹᱭᱟ᱾ ᱟᱨ ᱫᱚᱨᱠᱟᱨ ᱯᱟᱲᱟᱜ ᱠᱷᱟᱱ, ᱯᱷᱳᱱ ᱛᱮ ᱠᱟᱛᱷᱟᱜ ᱥᱟᱱᱟ ᱯᱮ ᱠᱷᱟᱱ, ᱯᱷᱳᱱ ᱛᱟᱵᱚᱱ ᱯᱮ 8763604005, ᱦᱳᱣᱟᱴᱥᱮᱯ ᱱᱚᱢᱵᱚᱨ 6370681956᱾ ᱡᱚᱦᱟᱨ ᱜᱮ᱾